ᱵᱟᱞᱩᱨᱜᱷᱟᱴ ᱵᱞᱚᱠ ᱨᱮ ᱚᱠᱚᱭ ᱠᱚ ᱢᱮᱱᱟᱜ ᱵᱚᱱᱟ, ᱟᱨ ᱛᱮᱦᱮᱧ ᱠᱷᱚᱱ ᱫᱚ ᱱᱚᱰᱮ ᱵᱚᱱ ᱥᱚᱯᱚᱛᱟ ᱥᱮᱵᱚᱱ ᱠᱤᱨᱤᱭᱟᱹᱜᱼᱟ, ᱱᱚᱝᱠᱟ ᱱᱚᱝᱠᱟ ᱛᱤᱱᱟᱹᱜ ᱜᱟᱱ ᱢᱮᱱᱟᱜ ᱵᱚᱱᱟ ᱠᱚᱢᱤᱴᱤ, ᱤᱧ ᱢᱤᱫᱴᱮᱱ ᱴᱚᱞᱟ ᱤᱧ ᱥᱟᱯᱲᱟᱣᱟ, ᱦᱟᱹᱱᱤ ᱢᱤᱫᱴᱮᱱ ᱴᱚᱞᱟᱭ ᱥᱟᱯᱲᱟᱣᱟ, ᱦᱟᱹᱱᱤ ᱢᱤᱫᱴᱮᱱ ᱴᱚᱞᱟᱭ ᱥᱟᱯᱲᱟᱣᱟ, ᱦᱟᱹᱱᱤ ᱢᱤᱫᱴᱮᱱ ᱴᱚᱞᱟᱭ ᱥᱟᱯᱲᱟᱣᱟ᱾ ᱱᱚᱝᱠᱟ ᱵᱚᱱ ᱥᱟᱯᱲᱟᱣ ᱞᱮᱠᱷᱟᱡ ᱠᱤᱱᱛᱩ ᱟᱭᱢᱟ ᱴᱚᱞᱟ ᱵᱚᱱ ᱥᱟᱯᱲᱟᱣ ᱫᱟᱲᱮᱭᱟᱜ ᱠᱟᱱᱟ ᱜᱟᱞᱢᱟᱨᱟᱣ᱾ ᱟᱨ ᱚᱱᱠᱟ ᱞᱮᱠᱟᱛᱮ ᱜᱟᱞᱢᱟᱨᱟᱣ ᱢᱟᱫᱽᱫᱷᱚᱢ ᱛᱮ ᱠᱚᱜᱮ ᱡᱚᱦᱟᱨ᱾ ᱛᱤᱱᱟᱹᱜ ᱜᱟᱱ ᱵᱤᱵᱷᱤᱱᱱᱚ ᱵᱞᱚᱠ ᱠᱷᱚᱡ ᱵᱚᱱ ᱦᱮᱡ ᱠᱟᱱ ᱢᱟ ᱥᱮᱸᱜᱮᱞ ᱥᱮᱱᱟ ᱠᱚ ᱟᱨ ᱠᱟᱹᱢᱤᱭᱟᱱ ᱠᱚ ᱟᱨ ᱵᱞᱚᱠ ᱯᱨᱮᱥᱤᱰᱮᱱᱴ ᱠᱚ, ᱯᱚᱧᱪᱟᱭᱮᱛ ᱯᱨᱮᱥᱤᱰᱮᱱᱴ ᱠᱚ, ᱤᱱᱟᱹ ᱪᱷᱟᱲᱟ ᱟᱨ ᱨᱟᱡᱽᱡᱚ ᱨᱮᱱ ᱫᱚ ᱵᱟᱹᱱᱩᱜ ᱠᱚ ᱛᱟᱵᱚᱱᱟ᱾ ᱡᱟᱭᱦᱳᱠ, ᱢᱟ ᱡᱚᱛᱚ ᱠᱚᱜᱮ ᱥᱮᱸᱜᱮᱞ ᱡᱚᱦᱟᱨ᱾ ᱤᱧ ᱵᱟᱞᱩᱨᱜᱷᱟᱴ ᱵᱞᱚᱠ ᱠᱷᱚᱡ ᱢᱤᱫ ᱵᱟᱨ ᱠᱟᱛᱷᱟᱧ ᱨᱚᱲ ᱛᱟᱵᱚᱱᱟ᱾ ᱥᱟᱹᱨᱤᱜᱮ ᱟᱞᱮ ᱵᱟᱞᱩᱨᱜᱷᱟᱴ ᱵᱞᱚᱠ ᱨᱮ ᱰᱷᱤᱞᱟᱹ ᱰᱷᱤᱞ ᱠᱟᱹᱢᱤ ᱪᱟᱞᱟᱜ ᱠᱟᱱᱟ᱾ ᱱᱤᱭᱟᱹ ᱞᱟᱦᱟᱨᱮ ᱜᱟᱞᱢᱟᱨᱟᱣ ᱦᱩᱭ ᱞᱮᱱᱟ, ᱢᱟᱥ ᱠᱷᱟᱱᱮᱠ ᱞᱟᱦᱟᱨᱮ ᱱᱤᱭᱟᱹ ᱢᱟᱴᱷ ᱨᱮᱜᱮ ᱫᱩᱲᱩᱵ ᱞᱮᱱᱟ, ᱱᱩᱭ ᱜᱚᱢᱠᱮ ᱦᱮᱡ ᱞᱮᱱᱟ, ᱯᱚᱨᱤᱢᱚᱞ ᱵᱟᱹᱵᱩ᱾ ᱛᱷᱚᱲᱟ ᱞᱟᱹᱭ ᱫᱚᱧ ᱞᱟᱹᱭ ᱧᱚᱜ ᱟᱫᱮ ᱛᱟᱦᱮᱱ ᱜᱮᱭᱟ, ᱟᱞᱮᱭᱟᱜ ᱠᱟᱹᱢᱤ ᱥᱚᱴᱷᱤᱠ ᱵᱟᱝ ᱵᱟᱛᱨᱟᱜ ᱠᱟᱱᱟ᱾ ᱪᱮᱫᱟᱜ ᱵᱟᱝ ᱟᱞᱮ ᱦᱚᱲ ᱥᱚᱸᱜᱮ ᱵᱟᱞᱮ ᱡᱳᱜᱟᱡᱳᱜᱽ ᱴᱷᱤᱠ ᱢᱚᱛᱚᱱ ᱵᱟᱞᱮ ᱫᱚᱦᱚ ᱫᱟᱲᱮᱭᱟᱜ ᱠᱟᱱᱟ᱾ ᱟᱨ ᱥᱟᱸᱜᱮ ᱠᱷᱟᱡ ᱥᱟᱸᱜᱮ ᱱᱚᱣᱟ ᱴᱟᱣᱩᱱ ᱵᱟᱨᱦᱮ ᱨᱮ ᱯᱩᱨᱩᱵ ᱯᱚᱪᱷᱤᱢ ᱩᱛᱛᱚᱨ ᱫᱚᱠᱠᱷᱤᱱ ᱦᱚᱲ ᱟᱛᱳ ᱥᱟᱸᱜᱮ ᱠᱷᱟᱡ ᱥᱟᱸᱜᱮ ᱟᱛᱳ ᱢᱮᱱᱟᱜᱼᱟ, ᱱᱚᱣᱟ ᱠᱚ ᱟᱛᱳ ᱨᱮ ᱵᱟᱞᱮ ᱪᱟᱞᱟᱣ ᱫᱟᱲᱮᱭᱟᱜ ᱠᱟᱱᱟ ᱟᱞᱮ᱾ ᱛᱚ ᱠᱤᱪᱷᱩ ᱠᱤᱪᱷᱩ ᱡᱟᱭᱜᱟ ᱨᱮ ᱪᱟᱞᱟᱣ ᱵᱟᱲᱟ ᱦᱩᱭᱱᱟ, ᱤᱧᱟᱹᱜ ᱡᱚᱞᱜᱚᱲ ᱚᱧᱪᱚᱞ ᱥᱮᱫ ᱨᱮ ᱵᱟᱨ ᱯᱮ ᱫᱷᱟᱣ ᱞᱮ ᱠᱟᱹᱢᱤ ᱵᱟᱲᱟ ᱠᱮᱫᱟ, ᱜᱟᱞᱢᱟᱨᱟᱣ ᱞᱮ ᱫᱩᱲᱩᱵ ᱵᱟᱲᱟ ᱞᱮᱱᱟ ᱚᱱᱟ ᱠᱚᱨᱮ ᱜᱮ᱾ ᱡᱟᱭᱦᱳᱠ, ᱛᱚ ᱡᱚᱛᱷᱮᱥᱴᱚ ᱚᱱᱟ ᱠᱚᱨᱮ ᱦᱚᱲᱟᱜ ᱥᱟᱲᱟ ᱦᱚᱸ ᱧᱟᱢᱚᱜ ᱠᱟᱱ ᱜᱮᱭᱟ᱾ ᱢᱮᱱᱠᱷᱟᱱ ᱟᱹᱞᱤᱧ ᱨᱚᱵᱤᱫᱟ ᱟᱨ ᱤᱧ ᱡᱚᱛᱷᱮᱥᱴᱚ ᱱᱚᱣᱟ ᱟᱵᱚ ᱥᱮᱸᱜᱮᱞ ᱚᱵᱷᱤᱭᱟᱱ ᱞᱟᱹᱜᱤᱫ ᱛᱮ ᱡᱚᱛᱷᱮᱥᱴᱚ ᱞᱤᱧ ᱠᱷᱟᱴᱟᱜ ᱠᱟᱱᱟ᱾ ᱟᱨ ᱱᱚᱣᱟ ᱨᱮ ᱡᱟᱦᱟᱸ ᱫᱟᱭᱤᱛᱛᱚ ᱢᱮᱱᱟᱭᱟ ᱚᱢᱚᱞ ᱢᱟᱨᱰᱤ, ᱱᱩᱭ ᱴᱷᱮᱱ ᱦᱚᱸ ᱵᱟᱨ ᱵᱟᱨ ᱠᱩᱠᱞᱤ ᱛᱟᱦᱮᱱ ᱠᱟᱱᱟ, ᱠᱩᱞᱤ ᱛᱟᱦᱮᱱ ᱠᱟᱱᱟ ᱩᱱᱤ ᱴᱷᱮᱱ, "ᱢᱟ ᱟᱢ ᱥᱟᱯᱲᱟᱣ ᱢᱮ, ᱠᱷᱟᱹᱞᱤ ᱤᱧ ᱜᱮ ᱠᱚᱭᱚᱜ ᱛᱷᱤᱨ ᱜᱮᱭᱟ, ᱚᱱᱟ ᱦᱚᱸ ᱵᱟᱝ ᱦᱩᱭᱩᱜᱼᱟ, ᱥᱟᱯᱲᱟᱣ ᱢᱮ᱾" ᱛᱤᱱᱟᱹᱜ ᱜᱟᱱ ᱵᱟᱞᱩᱨᱜᱷᱟᱴ ᱵᱞᱚᱠ ᱨᱮ ᱢᱮᱱᱟᱜ ᱵᱚᱱᱟ ᱠᱚᱢᱤᱴᱤ, ᱡᱩᱫᱤ 10-12 ᱡᱚᱱ ᱠᱚᱢᱤᱴᱤ ᱨᱮ ᱢᱮᱱᱟᱜ ᱵᱚᱱᱟ, ᱱᱩᱠᱩ 10-12 ᱡᱚᱱ ᱠᱚᱢᱤᱴᱤ ᱨᱮ ᱡᱩᱫᱤ ᱢᱤᱢᱤᱫ ᱜᱚᱴᱮᱱ ᱴᱚᱞᱟ ᱨᱮᱠᱚ ᱥᱟᱵ ᱥᱟᱯᱲᱟᱣᱟ ᱜᱟᱞᱢᱟᱨᱟᱣ, ᱛᱟᱦᱚᱞᱮ ᱟᱵᱚᱣᱟᱜ ᱥᱚᱝᱜᱚᱴᱷᱚᱱ ᱠᱤᱱᱛᱩ ᱞᱟᱦᱟ ᱪᱟᱞᱟᱜᱼᱟ᱾ ᱡᱮᱢᱚᱱ ᱥᱩᱠᱟᱦᱟᱨᱟ ᱢᱮᱱᱟᱜᱼᱟ, ᱪᱚᱠᱨᱟ ᱢᱮᱱᱟᱜᱼᱟ, ᱫᱩᱫᱷᱠᱩᱲᱤ ᱢᱮᱱᱟᱜᱼᱟ, ᱱᱚᱛᱮ ᱱᱚᱠᱥᱟ ᱡᱟᱸᱜᱤᱨᱯᱩᱨ ᱢᱮᱱᱟᱜᱼᱟ, ᱱᱚᱛᱮ ᱠᱟᱢᱟᱨᱫᱚᱦᱚ ᱢᱮᱱᱟᱜᱼᱟ᱾ ᱱᱤᱭᱟᱹ ᱠᱚᱨᱮ ᱡᱚᱛᱚ ᱠᱚᱨᱢᱤ ᱜᱮ ᱟᱵᱚ ᱱᱚᱣᱟ ᱥᱮᱸᱜᱮᱞ ᱥᱮᱫ ᱡᱚᱯᱲᱟᱣ ᱢᱮᱱᱟᱜ ᱠᱚᱣᱟ, ᱢᱤᱫ ᱵᱟᱨ ᱦᱚᱲ ᱢᱮᱱᱟᱜ ᱠᱚᱣᱟ᱾ ᱤᱧ ᱩᱱᱠᱩ ᱴᱷᱮᱱ ᱤᱧ ᱱᱤᱭᱟᱹ ᱜᱮ ᱱᱮᱦᱚᱨᱤᱧ ᱫᱚᱦᱚᱭᱟ, ᱟᱯᱮ ᱱᱤᱛ ᱠᱷᱚᱡ ᱜᱮ ᱟᱯᱮ ᱥᱤᱫᱽᱫᱷᱟᱱᱛᱚ ᱦᱟᱛᱟᱣ ᱛᱟᱵᱚᱱ ᱯᱮ ᱡᱮ ᱴᱚᱞᱟ ᱴᱚᱞᱟ ᱨᱮ ᱡᱟᱦᱟᱸ ᱟᱵᱚᱣᱟᱜ ᱜᱟᱞᱢᱟᱨᱟᱣ ᱵᱚᱱ ᱞᱟᱦᱟ ᱫᱟᱲᱮᱭᱟᱜ, ᱟᱨ ᱟᱵᱚᱣᱟᱜ ᱥᱚᱝᱜᱚᱴᱷᱚᱱ ᱨᱮ ᱪᱤᱠᱟᱹᱛᱮ ᱦᱚᱲ ᱵᱚᱱ ᱟᱹᱜᱩ ᱫᱟᱲᱮᱭᱟᱠᱚᱣᱟ, ᱱᱚᱣᱟ ᱟᱹᱰᱤ ᱢᱟᱨᱟᱝ ᱠᱩᱨᱩᱢᱩᱴᱩ ᱫᱚᱦᱚᱭ ᱞᱟᱜᱟᱣ ᱵᱚᱱᱟ᱾ ᱱᱚᱣᱟ ᱥᱚᱝᱜᱚᱴᱷᱚᱱ ᱠᱷᱚᱡ ᱱᱚᱣᱟ ᱵᱟᱞᱩᱨᱜᱷᱟᱴ ᱵᱞᱚᱠ ᱨᱮ ᱟᱹᱰᱤ ᱟᱹᱰᱤ ᱟᱭᱢᱟ ᱦᱚᱲ ᱜᱮ ᱟᱯᱚᱫ ᱵᱤᱯᱚᱫ ᱨᱮᱠᱚ ᱯᱟᱲᱟᱣ ᱠᱟᱱᱟ, ᱡᱩᱢᱤ ᱡᱚᱢᱟ ᱦᱟᱱᱟ ᱱᱟᱣᱟ ᱵᱤᱥᱚᱭ ᱛᱮ᱾ ᱢᱮᱱᱠᱷᱟᱱ ᱵᱟᱞᱩᱨᱜᱷᱟᱴ ᱵᱞᱚᱠ ᱡᱟᱜᱮ ᱠᱚᱨᱢᱤ ᱢᱮᱱᱟᱜ ᱞᱮᱭᱟ, ᱩᱱᱠᱩ ᱚᱱᱟ ᱠᱟᱹᱢᱤ ᱠᱷᱚᱱ ᱞᱮ ᱩᱫᱽᱫᱷᱟᱹᱨᱮᱫ ᱠᱚᱜᱮᱭᱟ᱾ ᱛᱷᱟᱱᱟ ᱯᱨᱚᱥᱟᱥᱚᱱ ᱴᱷᱮᱱ ᱪᱟᱞᱟᱣ ᱠᱟᱛᱮ ᱫᱩᱲᱩᱵ ᱧᱟᱯᱟᱢᱚᱜ ᱠᱟᱱᱟᱞᱮ᱾ ᱚᱱᱠᱟ ᱞᱮᱠᱟᱛᱮ ᱥᱟᱹᱨᱤᱜᱮ ᱟᱭᱢᱟ ᱦᱚᱲ ᱠᱚᱞᱮ ᱩᱫᱽᱫᱷᱟᱹᱨ ᱠᱟᱜ ᱠᱚᱣᱟ᱾ ᱩᱱᱠᱩ ᱦᱚᱲ ᱱᱤᱛ ᱠᱚ ᱢᱮᱱᱫᱟ, "ᱵᱚᱭᱦᱟ, ᱟᱹᱰᱤ ᱯᱮ ᱩᱯᱚᱠᱟᱨ ᱠᱮᱫ ᱞᱮᱭᱟ, ᱟᱯᱮ ᱵᱟᱯᱮ ᱛᱟᱦᱮᱱ ᱠᱷᱟᱡ ᱟᱞᱮ ᱫᱚ ᱦᱚᱭᱛᱳ ᱠᱚ ᱜᱚᱡ ᱪᱟᱵᱟ ᱠᱮᱞᱮᱭᱟ᱾" ᱱᱚᱝᱠᱟᱱᱟᱜ ᱜᱷᱚᱴᱚᱱᱟ ᱢᱤᱫᱴᱮᱱ ᱠᱟᱢᱟᱨᱯᱟᱲᱟ ᱢᱚᱫᱷᱩᱯᱩᱨ ᱨᱮ ᱢᱤᱫᱴᱮᱱ ᱜᱷᱚᱴᱚᱱᱟ ᱜᱷᱚᱴᱟᱣ ᱞᱮᱱᱟ᱾ ᱛᱚ ᱟᱞᱮ ᱵᱟᱞᱮ ᱛᱟᱦᱮᱱ ᱠᱷᱟᱡ ᱩᱱᱠᱩ ᱫᱚ ᱦᱚᱭᱛᱳ ᱠᱚ ᱪᱮᱫ ᱞᱮᱠᱟ ᱠᱮᱠᱚᱣᱟ ᱠᱚ ᱥᱮ ᱠᱚ ᱪᱤᱠᱟ ᱠᱚᱣᱟ, ᱟᱹᱰᱤ ᱢᱩᱥᱠᱤᱞ ᱠᱚ ᱯᱟᱲᱟᱣ ᱞᱮᱱᱟ᱾ ᱛᱟᱭ ᱡᱟᱦᱟᱸ ᱥᱚᱝᱜᱚᱴᱷᱚᱱ ᱪᱷᱟᱛᱟ ᱞᱟᱛᱟᱨ ᱨᱮᱠᱚ ᱦᱮᱡ ᱮᱱᱟ ᱠᱚ ᱵᱟᱧᱪᱟᱣ ᱞᱟᱹᱜᱤᱫ ᱛᱮ, ᱟᱨ ᱟᱞᱮ ᱦᱚᱸ ᱥᱟᱹᱨᱤ ᱞᱮ ᱜᱚᱲᱚ ᱠᱟᱛᱮ ᱠᱟᱹᱢᱤ ᱦᱟᱹᱥᱤᱞ ᱮᱱ ᱛᱟᱠᱚᱣᱟ᱾ ᱟᱨ ᱩᱱᱠᱩ ᱠᱚᱲᱟ ᱠᱚᱦᱚᱸ ᱠᱩᱲᱤ ᱠᱚᱦᱚᱸ ᱠᱚ ᱢᱮᱱᱫᱟ, "ᱢᱟ ᱵᱟᱹᱵᱩ, ᱟᱞᱮ ᱥᱮᱫ ᱦᱚᱸ ᱟᱞᱮ ᱜᱟᱞᱢᱟᱨᱟᱣ ᱞᱮ, ᱱᱚᱝᱠᱟ ᱞᱮ ᱥᱟᱵ ᱥᱟᱯᱲᱟᱣᱟ, ᱫᱮᱱᱮ ᱦᱤᱡᱩᱜ ᱛᱟᱵᱚᱱ ᱯᱮ᱾" ᱛᱚᱵᱮ ᱵᱞᱚᱠ ᱱᱚᱰᱮ ᱡᱟᱦᱟᱸ ᱢᱮᱱᱟᱜ ᱞᱮᱭᱟ, ᱟᱞᱮ ᱠᱚᱨᱢᱤ, ᱟᱞᱮᱭᱟᱜ ᱫᱚᱥ ᱢᱮᱱᱟᱜᱼᱟ ᱢᱤᱫᱴᱮᱱ, ᱡᱮ ᱱᱩᱠᱩ ᱦᱚᱲ ᱠᱚ ᱜᱟᱞᱢᱟᱨᱟᱣ ᱞᱟᱹᱜᱤᱫ ᱠᱚ ᱠᱷᱚᱡᱚᱜ ᱠᱟᱱᱟ, ᱢᱮᱱᱠᱷᱟᱱ ᱟᱞᱮ ᱵᱞᱚᱠ ᱠᱚᱢᱤᱴᱤ ᱨᱮ ᱚᱠᱚᱭ ᱠᱚ ᱢᱮᱱᱟᱜ ᱞᱮᱭᱟ, ᱩᱫᱽᱫᱳᱜᱽ ᱜᱮ ᱵᱟᱞᱮ ᱦᱟᱛᱟᱣ ᱮᱫᱟ᱾ ᱤᱧ ᱚᱱᱟᱛᱤᱧ ᱢᱮᱱᱟ, ᱛᱤᱱᱟᱹᱜ ᱜᱟᱱ ᱟᱵᱚ ᱱᱚᱣᱟ ᱵᱞᱚᱠ ᱨᱮ ᱢᱮᱱᱟᱜ ᱵᱚᱱᱟ, ᱱᱚᱣᱟ ᱠᱚᱢᱤᱴᱤ ᱨᱮ ᱟᱵᱚ ᱩᱫᱽᱫᱳᱜᱽ ᱦᱟᱛᱟᱣ ᱞᱟᱜᱟᱣ ᱵᱚᱱᱟ᱾ ᱚᱸᱰᱮ ᱢᱟ ᱨᱟᱹᱥᱠᱟᱹ ᱨᱮᱭᱟᱜ ᱠᱟᱛᱷᱟ ᱠᱟᱱᱟ, ᱩᱱᱠᱩ ᱫᱩᱲᱩᱵᱚᱜ ᱠᱚ ᱢᱮᱱᱫᱟ, ᱜᱟᱞᱢᱟᱨᱟᱣ, ᱥᱮᱸᱜᱮᱞ ᱨᱮᱭᱟᱜ ᱜᱟᱞᱢᱟᱨᱟᱣ ᱟᱸᱡᱚᱢ ᱠᱚ ᱢᱮᱱᱫᱟ, ᱱᱚᱣᱟ ᱢᱟ ᱟᱹᱰᱤ ᱨᱟᱹᱥᱠᱟᱹ ᱨᱮᱭᱟᱜ ᱠᱟᱛᱷᱟ ᱠᱟᱱᱟ᱾ ᱛᱚ ᱪᱮᱫᱟᱜ ᱵᱚᱱ ᱛᱷᱤᱨ ᱠᱚᱜᱼᱟ? ᱚᱱᱠᱟᱱ ᱦᱚᱲ ᱡᱩᱫᱤ ᱜᱟᱞᱢᱟᱨᱟᱣ ᱠᱚ ᱠᱷᱚᱡᱚᱜ ᱠᱷᱟᱡ, ᱟᱵᱚ ᱫᱚ ᱪᱟᱞᱟᱜ ᱜᱮ ᱡᱟᱹᱨᱩᱲ ᱠᱟᱱ ᱛᱟᱵᱚᱱᱟ᱾ ᱚᱸᱰᱮ ᱵᱚᱱ ᱪᱟᱞᱟᱣ ᱞᱮᱱᱠᱷᱟᱱ ᱟᱵᱚ ᱦᱚᱲ ᱵᱚᱱ ᱧᱟᱢ ᱠᱚᱣᱟ, ᱯᱨᱚᱪᱩᱨ ᱦᱚᱲ ᱵᱚᱱ ᱧᱟᱢ ᱠᱚᱣᱟ, ᱡᱮᱦᱮᱛᱩ ᱵᱚᱱ ᱩᱫᱽᱫᱷᱟᱹᱨ ᱠᱟᱜ ᱠᱚᱣᱟ᱾ ᱟᱨ ᱚᱸᱰᱮᱱᱟᱜ ᱠᱟᱹᱢᱤ ᱤᱱᱟᱹ ᱟᱰᱮ ᱯᱟᱥᱮ ᱠᱚ ᱵᱟᱲᱟᱭᱟ ᱡᱮ ᱱᱚᱣᱟ ᱡᱟᱦᱟᱸ ᱩᱱᱠᱩᱣᱟᱜ ᱠᱟᱹᱢᱤ ᱯᱩᱨᱟᱹᱣ ᱠᱟᱱᱟ, ᱥᱮᱸᱜᱮᱞ ᱚᱵᱷᱤᱭᱟᱱ ᱨᱮᱱ ᱡᱮ ᱡᱟᱦᱟᱸ ᱵᱟᱞᱩᱨᱜᱷᱟᱴ ᱵᱞᱚᱠ ᱨᱮᱱ ᱠᱚᱲᱟ ᱠᱚ ᱢᱮᱱᱟᱜ ᱠᱚᱣᱟ, ᱩᱱᱠᱩᱣᱟᱜ ᱟᱹᱭᱩᱨ ᱛᱮ ᱡᱟᱦᱟᱸ ᱩᱱᱠᱩ ᱩᱯᱚᱠᱟᱨ ᱠᱚ ᱧᱟᱢ ᱠᱮᱫᱟ, ᱚᱱᱟ ᱟᱰᱮ ᱯᱟᱥᱮ ᱫᱚ ᱜᱚᱴᱟ ᱜᱮ ᱰᱚᱞ ᱰᱟᱝᱜᱚᱨ ᱵᱟᱲᱟᱣ ᱠᱟᱱᱟ, ᱱᱚᱣᱟ ᱯᱨᱚᱪᱟᱨ ᱠᱟᱱᱟ᱾ ᱛᱚ ᱚᱱᱟᱛᱤᱧ ᱢᱮᱱᱟ, ᱢᱟ ᱵᱟᱞᱩᱨᱜᱷᱟᱴ ᱵᱞᱚᱠ ᱨᱮ ᱚᱠᱚᱭ ᱠᱚ ᱢᱮᱱᱟᱜ ᱵᱚᱱᱟ, ᱟᱨ ᱛᱮᱦᱮᱧ ᱠᱷᱚᱱ ᱫᱚ ᱱᱚᱰᱮ ᱵᱚᱱ ᱥᱚᱯᱚᱛᱟ ᱥᱮᱵᱚᱱ ᱠᱤᱨᱤᱭᱟᱹᱜᱼᱟ, ᱱᱚᱝᱠᱟ ᱱᱚᱝᱠᱟ ᱛᱤᱱᱟᱹᱜ ᱜᱟᱱ ᱢᱮᱱᱟᱜ ᱵᱚᱱᱟ ᱠᱚᱢᱤᱴᱤ, ᱤᱧ ᱢᱤᱫᱴᱮᱱ ᱴᱚᱞᱟ ᱤᱧ ᱥᱟᱯᱲᱟᱣᱟ, ᱦᱟᱹᱱᱤ ᱢᱤᱫᱴᱮᱱ ᱴᱚᱞᱟᱭ ᱥᱟᱯᱲᱟᱣᱟ, ᱦᱟᱹᱱᱤ ᱢᱤᱫᱴᱮᱱ ᱴᱚᱞᱟᱭ ᱥᱟᱯᱲᱟᱣᱟ, ᱦᱟᱹᱱᱤ ᱢᱤᱫᱴᱮᱱ ᱴᱚᱞᱟᱭ ᱥᱟᱯᱲᱟᱣᱟ᱾ ᱱᱚᱝᱠᱟ ᱵᱚᱱ ᱥᱟᱯᱲᱟᱣ ᱞᱮᱠᱷᱟᱡ ᱠᱤᱱᱛᱩ ᱟᱭᱢᱟ ᱴᱚᱞᱟ ᱵᱚᱱ ᱥᱟᱯᱲᱟᱣ ᱫᱟᱲᱮᱭᱟᱜ ᱠᱟᱱᱟ ᱜᱟᱞᱢᱟᱨᱟᱣ᱾ ᱟᱨ ᱚᱱᱠᱟ ᱞᱮᱠᱟᱛᱮ ᱜᱟᱞᱢᱟᱨᱟᱣ ᱢᱟᱫᱽᱫᱷᱚᱢ ᱛᱮ ᱦᱚᱲ ᱵᱚᱱ ᱵᱩᱡᱷᱟᱹᱣ ᱫᱟᱲᱮᱭᱟᱠᱚ ᱠᱷᱟᱡ ᱟᱵᱚᱣᱟᱜ ᱨᱮᱠᱚ ᱦᱤᱡᱩᱜ ᱛᱮᱜᱮ ᱵᱟᱫᱽᱫᱷᱚ ᱢᱮᱱᱟᱜ ᱠᱚᱣᱟ᱾ ᱛᱚ ᱡᱟᱠ, ᱟᱨ ᱤᱧᱟᱹᱜ ᱜᱟᱞᱢᱟᱨᱟᱣ ᱟᱹᱰᱤ ᱵᱟᱹᱧ ᱡᱤᱞᱤᱧ ᱮᱫᱟ, ᱢᱟ ᱠᱷᱟᱴᱚ ᱢᱟᱪᱷᱤ ᱛᱮ ᱱᱚᱰᱮ ᱜᱮ ᱢᱩᱪᱟᱹᱫ ᱠᱮᱫᱟ᱾ ᱢᱟ ᱡᱚᱛᱚ ᱠᱚᱜᱮ ᱡᱚᱦᱟᱨ, ᱥᱮᱸᱜᱮᱞ ᱡᱚᱦᱟᱨ᱾ ᱟᱫᱚ ᱴᱷᱤᱠ ᱜᱮᱭᱟ, ᱟᱵᱚ ᱴᱚᱞᱟ ᱨᱮᱱ